ᱚᱸᱰᱮ ᱪᱟᱞᱟᱜ ᱦᱩᱭᱩᱜᱼᱟ᱾ ᱛᱮ ᱦᱚᱸ ᱚᱸᱰᱮ ᱥᱟᱹᱨᱤ ᱠᱟᱱ? ᱚᱱᱠᱟᱛᱮ ᱵᱚᱱ, ᱦᱟᱱᱮ ᱦᱟᱱᱠᱟᱛᱮ ᱥᱤᱫᱷᱟᱹ ᱵᱚᱱ ᱪᱟᱞᱟᱣ ᱠᱚᱜᱼᱟ, ᱱᱚᱝᱠᱟᱛᱮ᱾ ᱟᱫᱚ ᱜᱟᱰᱟ ᱨᱮᱢ ᱯᱟᱨᱚᱢᱟ, ᱜᱟᱰᱟ ᱨᱮᱢ ᱯᱟᱨᱚᱢᱟ᱾ ᱱᱚᱝᱠᱟ ᱫᱚᱢ ᱪᱟᱞᱟᱣ ᱞᱮᱱᱠᱷᱟᱱ ᱵᱟᱨ ᱯᱮ ᱫᱷᱟᱣ ᱜᱟᱰᱟ ᱯᱟᱨᱚᱢ᱾ ᱯᱟᱨᱚᱢᱟ᱾ ᱵᱟᱨ ᱯᱮ ᱫᱷᱟᱣ᱾ ᱪᱮᱫ ᱞᱮᱠᱟ ᱱᱚᱸᱰᱮᱱᱟᱜ ᱵᱨᱤᱡᱽ ᱛᱤᱱᱟᱹᱜ ᱪᱚᱫᱚᱱ᱾ ᱟᱫᱚ ᱪᱮᱫᱟᱜ ᱵᱟᱝ? ᱱᱚᱸᱰᱮ ᱵᱟᱠᱚ ᱡᱩᱛᱮᱫ ᱠᱟᱱᱟ, ᱪᱮᱫᱟᱜ ᱵᱟᱝ ᱧᱮᱞ ᱫᱟᱲᱮᱭᱟᱜ ᱠᱟᱱᱟ ᱟᱞᱮ ᱥᱮᱱᱟᱜ ᱵᱨᱤᱡᱽ ᱪᱮᱫ ᱞᱮᱠᱟ ᱢᱩᱥᱠᱤᱞ᱾ ᱫᱷᱤᱨᱤ ᱛᱮ᱾ ᱫᱷᱤᱨᱤ ᱛᱮ ᱛᱚᱞ ᱞᱟᱜᱟᱣ ᱠᱚᱣᱟ᱾ ᱟᱨ ᱤᱭᱟᱹ ᱵᱟᱝ, ᱦᱟᱸᱰᱮ ᱠᱷᱚᱱ ᱱᱚᱸᱰᱮ ᱠᱷᱚᱱ ᱜᱮ ᱵᱨᱤᱡᱽ ᱞᱟᱜᱟᱣ ᱠᱚᱣᱟ, ᱵᱟᱰᱟᱭ? ᱯᱷᱩᱞ ᱞᱟᱜᱟᱣ ᱠᱚᱣᱟ ᱦᱟᱸᱰᱮ ᱫᱷᱟᱹᱨᱤᱡ᱾ ᱦᱮᱸ᱾ ᱤᱱᱟᱹ ᱱᱟᱥᱮᱭᱟᱜ ᱪᱚᱴ ᱜᱟᱰᱟ ᱨᱮ ᱯᱷᱩᱞ ᱞᱟᱜᱟᱣ᱾ ᱛᱟᱞᱟ ᱜᱟᱰᱟ ᱨᱮᱱᱟᱜ᱾ ᱵᱟᱯᱮ ᱧᱮᱞ ᱫᱟᱲᱮᱭᱟᱜ ᱠᱟᱱᱟ᱾ ᱛᱟᱞᱟ ᱜᱟᱰᱟ ᱨᱮᱱᱟᱜ᱾ ᱟᱨ ᱦᱩᱲᱩ ᱠᱚ ᱨᱚᱦᱚᱭ ᱠᱷᱟᱱ ᱢᱚᱡᱽ ᱜᱮ᱾ ᱤᱭᱟᱹ, ᱫᱟᱬᱟᱱ ᱪᱮᱫ ᱞᱮᱠᱟ ᱟᱹᱭᱠᱟᱹᱜᱼᱟ ᱯᱩᱨᱟᱹ? ᱟᱞᱮ ᱱᱚᱜᱼᱚᱭ ᱪᱮᱛᱟᱱ ᱧᱮᱞᱚᱜᱼᱟ᱾ ᱱᱤᱭᱟᱹ ᱪᱮᱛᱟᱱ ᱛᱮ ᱫᱟᱜ ᱟᱹᱛᱩᱜ ᱠᱟᱱᱟ ᱱᱟ? ᱱᱤᱭᱟᱹ ᱵᱩᱨᱩ ᱪᱮᱛᱟᱱ ᱛᱮ? ᱩᱱᱟᱹᱜ ᱠᱷᱟᱛᱟᱨᱱᱟᱠ ᱯᱮᱨᱮᱡᱚᱜ ᱠᱟᱱᱟ᱾ ᱜᱟᱹᱪᱷᱤᱭᱮᱱᱟ᱾